ᱚᱱᱚᱞᱤᱭᱟᱹ ᱢᱚᱦᱮᱥᱣᱚᱨ ᱥᱚᱨᱮᱱᱮ ᱧᱟᱢᱟ ᱥᱟᱦᱤᱛᱭᱚ ᱮᱠᱟᱰᱮᱢᱤ ᱥᱤᱨᱯᱷᱟᱹ᱾ 18 ᱛᱟᱹᱨᱤᱠᱷ ᱦᱤᱞᱳᱜ ᱱᱚᱣᱟ ᱨᱮᱭᱟᱜ ᱧᱩᱛᱩᱢ ᱠᱚ ᱩᱪᱷᱟᱹᱱ ᱟᱠᱟᱫᱼᱟ᱾ ᱟᱵᱚ ᱥᱟᱱᱛᱟᱲᱤ ᱵᱷᱤᱛᱤᱨ ᱠᱷᱚᱱ ᱚᱱᱚᱞᱤᱭᱟᱹ ᱢᱚᱦᱮᱥᱣᱚᱨ ᱥᱚᱨᱮᱱᱟᱜ ᱧᱩᱛᱩᱢ ᱠᱚ ᱩᱪᱷᱟᱹᱱ ᱟᱠᱟᱫᱼᱟ᱾ ᱱᱚᱣᱟ ᱩᱪᱷᱟᱹᱱᱮᱱ ᱛᱟᱭᱚᱢ ᱢᱚᱦᱮᱥᱣᱚᱨ ᱥᱚᱨᱮᱱ ᱜᱚᱢᱠᱮ ᱛᱤᱠᱤᱱ ᱟᱹᱰᱤ ᱟᱭᱢᱟ ᱡᱟᱭᱜᱟ ᱠᱷᱚᱱ ᱥᱟᱨᱦᱟᱣ ᱠᱚ ᱪᱟᱞ ᱟᱹᱠᱤᱱ ᱠᱟᱱᱟ᱾ ᱥᱟᱦᱤᱛᱭᱚ ᱮᱠᱟᱰᱮᱢᱤ ᱫᱚ ᱵᱷᱟᱨᱚᱛ ᱥᱚᱝᱵᱤᱫᱷᱟᱱ ᱨᱮ ᱡᱟᱦᱟᱸ ᱛᱤᱱᱟᱹᱝ ᱯᱟᱹᱨᱥᱤ ᱟᱸᱜᱚᱪ ᱟᱠᱟᱱᱟ, ᱚᱱᱟ ᱯᱟᱹᱨᱥᱤ ᱨᱤᱱ ᱢᱤᱢᱤᱫ ᱦᱚᱲ ᱚᱱᱚᱞᱤᱭᱟᱹ ᱠᱚ ᱮᱢᱟ ᱠᱚᱣᱟ ᱡᱟᱣ ᱥᱮᱨᱢᱟ ᱜᱮ᱾ ᱱᱚᱣᱟ ᱡᱟᱦᱟᱸ ᱯᱮ ᱧᱮᱞᱮᱜᱼᱟ, ᱱᱚᱣᱟ ᱥᱟᱦᱤᱛᱭᱚ ᱮᱠᱟᱰᱮᱢᱤ ᱥᱚᱱᱢᱟᱱ ᱪᱤᱱᱦᱟᱹ ᱠᱟᱱᱟ᱾ ᱱᱚᱣᱟ ᱥᱟᱶᱛᱮ 1 ᱞᱟᱠᱷ ᱴᱟᱠᱟ ᱟᱨ ᱢᱮᱰᱮᱞ ᱠᱚᱦᱚᱸ ᱠᱚ ᱮᱢᱟ ᱠᱚ ᱠᱟᱱᱟ᱾ ᱱᱚᱣᱟ ᱟᱣᱟᱨᱰ ᱮᱢ ᱡᱟᱦᱟᱸ ᱫᱚ 1954 ᱠᱷᱚᱱ ᱮᱦᱚᱵ ᱟᱠᱟᱱᱟ ᱟᱨ ᱱᱤᱛᱚᱝ ᱵᱷᱳᱨ ᱠᱚ ᱮᱢᱟ ᱠᱚ ᱠᱟᱱᱟ᱾ ᱟᱨ ᱱᱚᱣᱟ ᱢᱟᱹᱱ ᱫᱚ ᱵᱷᱟᱨᱚᱛ ᱥᱚᱨᱠᱟᱨ ᱯᱟᱥᱴᱟ ᱥᱮᱫ ᱠᱷᱚᱱᱟᱜ ᱚᱱᱚᱞᱤᱭᱟᱹ ᱠᱚ ᱞᱟᱹᱜᱤᱫ ᱢᱤᱫᱴᱟᱝ ᱢᱟᱨᱟᱝ ᱢᱟᱹᱱ ᱠᱟᱱᱟ᱾ ᱱᱤᱭᱟᱹ ᱥᱟᱞᱮ ᱥᱟᱱᱛᱟᱲᱤ ᱚᱱᱚᱞᱤᱭᱟᱹ ᱠᱚᱣᱟᱜ 10 ᱜᱚᱴᱟᱝ ᱯᱩᱛᱷᱤ ᱥᱟᱦᱤᱛᱭᱚ ᱮᱠᱟᱰᱮᱢᱤ ᱛᱮ ᱥᱮᱱ ᱞᱮᱱᱟ ᱟᱨ ᱚᱱᱟ 10 ᱜᱚᱴᱟᱝ ᱵᱷᱤᱛᱤᱨ ᱠᱷᱚᱱ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱯᱩᱛᱷᱤ, ᱡᱟᱦᱟᱸ ᱫᱚ ᱱᱚᱣᱟ ᱥᱤᱨᱯᱷᱟᱹ ᱞᱟᱹᱜᱤᱫ ᱮ ᱦᱚᱠᱫᱟᱨ ᱞᱮᱱᱟ᱾ ᱱᱤᱭᱟᱹ ᱥᱟᱞᱮ ᱥᱟᱦᱤᱛᱭᱚ ᱮᱠᱟᱰᱮᱢᱤ ᱛᱮ ᱥᱮᱴᱮᱨ ᱞᱮᱱ 10 ᱜᱚᱴᱟᱝ ᱯᱩᱛᱷᱤ ᱠᱚ ᱦᱩᱭᱩᱜ ᱠᱟᱱᱟ ᱯᱚᱨᱢᱤᱲᱟ ᱦᱮᱢᱵᱨᱚᱢᱟᱜ ᱥᱟᱱᱛᱟᱲᱤ ᱜᱟᱭᱟᱱ ᱨᱮᱱᱟᱝ ᱱᱟᱜᱟᱢ, ᱥᱚᱨᱳᱡᱤᱱᱤ ᱵᱮᱥᱨᱟᱦᱟᱜ ᱪᱟᱸᱫᱚ ᱞᱤᱠᱷᱚᱱ, ᱜᱩᱨᱩᱪᱚᱨᱚᱬ ᱢᱩᱨᱢᱩᱣᱟᱜ ᱠᱟᱹᱦᱱᱤ ᱢᱟᱞᱟ, ᱢᱟᱹᱱᱤ ᱥᱚᱨᱮᱱᱟᱜ ᱟᱢᱟᱜ ᱩᱢᱩᱞ, ᱥᱟᱞᱤᱢᱟ ᱢᱟᱨᱰᱤᱭᱟᱜ ᱥᱩᱨᱩᱵᱟᱞᱤ, ᱪᱚᱱᱫᱨᱚᱢᱳᱦᱚᱱ ᱠᱤᱥᱠᱩᱣᱟᱜ ᱯᱷᱮᱥᱵᱩᱠ, ᱢᱟᱹᱦᱤ ᱢᱟᱨᱰᱤᱭᱟᱜ ᱢᱟᱹᱱᱢᱤ ᱞᱤᱠᱷᱚᱱ ᱢᱟᱹᱱᱢᱤ, ᱴᱷᱟᱹᱠᱩᱨᱫᱟᱥ ᱦᱟᱸᱥᱫᱟᱜᱟᱜ ᱵᱷᱚᱸᱡᱽ ᱵᱤᱨ ᱥᱩᱱᱟᱹᱨᱟᱢ ᱥᱚᱨᱮᱱ, ᱟᱨᱦᱚᱸ ᱴᱷᱟᱹᱠᱩᱨᱫᱟᱥ ᱦᱟᱸᱥᱫᱟᱜᱟᱜ ᱢᱟᱭᱟ ᱰᱷᱚᱸᱜᱟ ᱨᱮᱱᱟᱜ ᱫᱩᱞᱟᱹᱲ ᱥᱟᱹᱜᱟᱹᱭ᱾ ᱱᱚᱣᱟ ᱵᱚᱦᱤ ᱠᱚ ᱡᱮᱛᱮ ᱥᱟᱦᱤᱛᱭᱚ ᱮᱠᱟᱰᱮᱢᱤ ᱛᱮ ᱥᱮᱴᱮᱨ ᱞᱮᱱᱟ ᱟᱨ ᱚᱱᱟ ᱵᱷᱤᱛᱤᱨ ᱠᱷᱚᱱ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱱᱚᱣᱟ ᱞᱟᱹᱜᱤᱫ ᱮ ᱦᱚᱠᱫᱟᱨ ᱞᱮᱱᱟ᱾ ᱱᱚᱣᱟ ᱥᱤᱨᱯᱷᱟᱹ ᱡᱟᱦᱟᱸ ᱫᱚ 2025 ᱥᱟᱞᱮ ᱨᱮᱱᱟᱝ ᱢᱟᱨᱪ 8 ᱨᱮ ᱫᱤᱞᱞᱤ ᱨᱮ ᱱᱚᱣᱟ ᱠᱚ ᱮᱢᱟ ᱠᱚᱣᱟ᱾ ᱢᱚᱦᱮᱥᱣᱚᱨ ᱥᱚᱨᱮᱱ ᱜᱚᱢᱠᱮ ᱛᱤᱠᱤᱱ ᱫᱚ ᱢᱚᱭᱩᱨᱵᱷᱚᱸᱡᱽ ᱨᱮᱱᱟᱝ ᱫᱮᱵᱽᱠᱩᱸᱰ ᱡᱟᱯᱟᱜ ᱡᱟᱢᱰᱷᱤᱭᱟᱹ ᱟᱹᱛᱩ ᱨᱤᱱ ᱠᱟᱱᱟ ᱠᱤᱱ, ᱡᱟᱦᱟᱸ ᱫᱚ ᱩᱫᱽᱲᱟ ᱵᱞᱚᱠ ᱨᱮ ᱦᱤᱡᱩᱜ ᱠᱟᱱᱟ᱾ ᱱᱚᱣᱟ ᱠᱷᱚᱵᱚᱨ ᱦᱮᱡ ᱮᱱ ᱛᱟᱭᱚᱢ ᱢᱚᱦᱮᱥᱣᱚᱨ ᱜᱚᱢᱠᱮ ᱛᱤᱠᱤᱱᱟᱜ ᱯᱨᱚᱛᱤᱠᱨᱤᱭᱟ ᱚᱠᱟ ᱞᱮᱠᱟ ᱢᱮᱱᱟᱜ ᱟᱠᱟᱫ, ᱚᱱᱟ ᱵᱚ ᱵᱟᱲᱟᱭᱟ᱾ ᱚᱱᱟ ᱥᱟᱶᱛᱮ ᱟᱹᱠᱤᱱᱟᱜ ᱵᱟᱨᱮᱛᱮ ᱟᱹᱠᱤᱱᱟᱜ ᱢᱚᱪᱟ ᱠᱷᱚᱱ ᱟᱨ ᱠᱟᱹᱡ ᱵᱮᱥ ᱵᱩᱴᱟᱹ ᱥᱟᱺᱦᱤᱡ ᱵᱚ ᱵᱟᱲᱟᱭᱟ᱾ ᱦᱮᱞᱳ᱾ ᱜᱚᱢᱠᱮ ᱡᱚᱦᱟᱨ ᱟᱨ ᱟᱹᱰᱤ ᱟᱹᱰᱤ ᱥᱟᱨᱦᱟᱣ᱾ ᱡᱚᱦᱟᱨ ᱜᱮ, ᱡᱚᱦᱟᱨ ᱜᱮ, ᱥᱟᱨᱦᱟᱣ ᱜᱮ, ᱟᱹᱰᱤ ᱟᱭᱢᱟ ᱥᱟᱨᱦᱟᱣ᱾ ᱟᱨ ᱪᱮᱫ ᱞᱮᱠᱟ ᱱᱚᱣᱟ ᱡᱚ ᱧᱩᱛᱩᱢ ᱜᱷᱳᱥᱚᱱᱟᱭᱮᱱᱟ ᱟᱹᱵᱤᱱᱟᱜ, ᱢᱟᱱᱮ ᱥᱟᱦᱤᱛᱭᱚ ᱮᱠᱟᱰᱮᱢᱤ ᱯᱩᱨᱚᱥᱠᱟᱨ? ᱦᱚᱸ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ ᱱᱚᱣᱟ ᱵᱤᱱ ᱧᱟᱢᱮᱫᱼᱟ ᱱᱮᱥᱟᱜ ᱮᱠᱟᱰᱮᱢᱤ ᱯᱩᱨᱚᱥᱠᱟᱨ? ᱦᱚᱸ, ᱟᱹᱰᱤ ᱨᱟᱹᱥᱠᱟᱹ, ᱢᱟᱱᱮ ᱟᱹᱰᱤ ᱩᱛᱤ ᱥᱩᱛᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱫᱚ ᱟᱹᱞᱤᱧ ᱢᱟ ᱧᱟᱢ ᱞᱮᱠᱟ ᱢᱟ ᱵᱟᱹᱞᱤᱧ ᱵᱩᱡᱷᱟᱹᱣ ᱞᱮᱫ ᱛᱟᱦᱮᱸᱫ᱾ ᱟᱫᱚᱞᱤᱧ ᱵᱷᱟᱹᱵᱤᱭᱟ ᱱᱚᱣᱟ ᱠᱚᱢ ᱵᱚᱭᱚᱥ ᱨᱮ ᱦᱟᱸᱜ ᱱᱩᱱ ᱢᱟᱨᱟᱝ ᱥᱤᱨᱯᱟᱹ ᱠᱚ ᱮᱢ ᱜᱚᱫ ᱟᱹᱧᱟ᱾ ᱟᱫᱚ ᱯᱚᱛᱚᱵ ᱯᱩᱛᱷᱤ ᱠᱚ, ᱯᱚᱛᱚᱵ ᱡᱩᱫᱤ ᱠᱚ ᱯᱟᱲᱦᱟᱣ ᱠᱟᱜᱼᱟ, ᱢᱮᱱᱠᱷᱟᱱ ᱟᱨᱦᱚᱸ ᱞᱤᱧ ᱩᱭᱦᱟᱹᱨ ᱟᱹᱪᱩᱨ ᱜᱚᱫᱟ, ᱤᱧ ᱱᱤᱦᱟᱹᱛᱤ ᱚᱠᱟ ᱡᱚᱠᱷᱟᱡ ᱪᱚ ᱦᱟᱸᱜ ᱠᱚ ᱤᱢᱟᱹᱧ ᱜᱮᱭᱟ᱾ ᱪᱮᱫᱟᱜ ᱤᱧ ᱡᱟᱦᱟᱸᱧ ᱩᱭᱦᱟᱹᱨᱟ, ᱟᱹᱞᱤᱧᱟᱜ ᱚᱞ ᱛᱚᱞ ᱠᱚ ᱤᱭᱟᱹ ᱠᱟᱛᱮ, ᱧᱮᱞ ᱠᱟᱛᱮ ᱤᱧ ᱩᱭᱦᱟᱹᱨ ᱜᱚᱫᱟ, ᱤᱭᱟᱹ ᱠᱚ ᱤᱢᱟᱹᱧ ᱜᱮᱭᱟ ᱪᱮᱫ ᱪᱚ᱾ ᱟᱨ ᱤᱧ ᱫᱚ ᱵᱷᱟᱹᱵᱤ ᱦᱚᱸ ᱵᱟᱹᱧ ᱵᱷᱟᱹᱵᱤ ᱞᱮᱜᱼᱟ ᱱᱚᱝᱠᱟ ᱱᱩᱱ ᱢᱟᱨᱟᱝ ᱥᱚᱱᱢᱟᱱᱤᱧ ᱧᱟᱢ ᱜᱚᱫᱟ ᱢᱮᱱᱛᱮ᱾ ᱟᱫᱚ ᱱᱟᱥᱮᱱᱟᱜ ᱦᱚᱸ ᱟᱹᱞᱤᱧ ᱫᱚ ᱵᱟᱹᱞᱤᱧ ᱪᱤᱱᱛᱟᱹ ᱞᱮᱫ ᱛᱟᱦᱮᱸᱫ᱾ ᱦᱚᱲ ᱠᱚᱫᱚ ᱱᱚᱝᱠᱟ ᱯᱚᱛᱚᱵ ᱯᱩᱛᱷᱤ ᱠᱚ ᱧᱮᱞ ᱠᱟᱛᱮ ᱠᱚ ᱢᱮᱱ ᱵᱟᱲᱟᱧ ᱜᱮᱭᱟ, "ᱟᱢ ᱢᱤᱫ ᱫᱤᱱ ᱦᱤᱞᱳᱜ ᱮᱢ ᱧᱟᱢᱟ ᱦᱟᱸᱜ ᱢᱟᱨᱟᱝ ᱯᱩᱨᱚᱥᱠᱟᱨ, ᱟᱹᱰᱤ ᱵᱷᱟᱹᱜᱤᱢ ᱚᱞᱮᱜᱼᱟ᱾" ᱟᱫᱚ ᱤᱧ ᱫᱚ ᱚᱱᱟ ᱫᱚ ᱵᱟᱹᱧ ᱵᱷᱟᱹᱵᱤ ᱞᱮᱜᱼᱟ᱾ ᱡᱟ ᱱᱚᱝᱠᱟᱱ ᱫᱤᱱ ᱨᱮ ᱢᱤᱫᱴᱟᱝ ᱱᱚᱣᱟ ᱯᱩᱨᱚᱥᱠᱟᱨ ᱦᱚᱸ ᱰᱤᱠᱞᱟᱨ ᱮᱱᱟ᱾ ᱚᱱᱟ ᱫᱤᱱ ᱫᱚ ᱦᱩᱭᱩᱜ ᱠᱟᱱᱟ ᱵᱩᱫᱷᱵᱟᱨ, ᱥᱟᱹᱜᱩᱱ ᱢᱟᱦᱟ ᱠᱟᱱᱟ, ᱟᱨ 18 ᱛᱟᱹᱨᱤᱠᱷ ᱦᱟᱸᱜ, ᱡᱟᱦᱟᱸ ᱫᱚ ᱤᱧᱟᱹᱜ ᱡᱟᱱᱟᱢ ᱦᱚᱸ 18 ᱛᱟᱹᱨᱤᱠᱷ ᱜᱮ, ᱟᱨ ᱚᱱᱟ ᱫᱤᱱ ᱫᱚ ᱵᱩᱫᱷᱵᱟᱨ ᱜᱮ ᱛᱟᱦᱮᱸ ᱠᱟᱱᱟ᱾ ᱟᱪᱪᱷᱟ᱾ ᱦᱳᱭ, ᱟᱨ ᱠᱷᱟᱹᱞᱤ ᱢᱟᱥᱚ ᱟᱨ ᱢᱟᱹᱥᱤᱭᱟ ᱛᱮᱫ ᱜᱮ ᱦᱟᱸᱜ ᱵᱚᱫᱚᱞ ᱟᱠᱟᱱᱟ᱾ ᱟᱨ ᱡᱟᱱᱩᱣᱟᱨᱤ ᱢᱟᱥᱚ 18 ᱛᱟᱹᱨᱤᱠᱷ ᱡᱟᱱᱟᱢ ᱛᱟᱹᱞᱤᱧ, ᱚᱱᱟ ᱫᱚ ᱦᱟᱸᱜ ᱰᱤᱥᱮᱢᱵᱚᱨ ᱢᱟᱥᱚ 18 ᱛᱟᱹᱨᱤᱠᱷ ᱞᱤᱧ ᱧᱟᱢ ᱠᱮᱜᱼᱟ᱾ ᱦᱮᱸ᱾ ᱚᱱᱟ 1980 ᱢᱟᱥᱤᱭᱟ, ᱟᱨ ᱱᱚᱣᱟ ᱫᱚ 2024 ᱢᱟᱥᱤᱭᱟ᱾ ᱚᱱᱟ ᱜᱮ ᱦᱟᱸᱜ ᱰᱤᱯᱷᱟᱨᱮᱱᱥ᱾ ᱟᱫᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱦᱟᱦᱟᱲᱟ ᱦᱚᱸ ᱵᱩᱡᱷᱟᱹᱣ ᱜᱚᱫᱚᱜᱼᱟ᱾ ᱟᱫᱚ ᱪᱟᱸᱫᱚ ᱵᱚᱸᱜᱟ ᱡᱚᱲᱟᱣ ᱟᱨ ᱜᱩᱨᱩ ᱜᱚᱢᱠᱮᱭᱟᱜ ᱛᱷᱩᱢ ᱫᱟᱲᱮ ᱛᱮᱜᱮ ᱯᱟᱞᱮᱱ ᱱᱚᱣᱟ ᱠᱚᱫᱚ ᱥᱟᱨ ᱥᱟᱹᱜᱩᱱ ᱟᱠᱟᱱᱟ᱾ ᱟᱫᱚ ᱱᱤᱦᱟᱹᱛᱤ᱾ ᱟᱪᱪᱷᱟ, ᱱᱚᱣᱟ ᱡᱮ ᱥᱮᱪᱮᱫ ᱥᱟᱶᱛᱟ ᱨᱮᱱᱟᱜ, ᱥᱟᱶᱛᱟ ᱨᱮᱱ ᱟᱸᱫᱷᱟ ᱢᱟᱹᱱᱢᱤ, ᱱᱚᱣᱟ ᱵᱟᱨᱮᱛᱮ ᱠᱟᱹᱡ ᱵᱤᱱ ᱞᱟᱹᱭ ᱧᱚᱜᱟ, ᱱᱚᱣᱟ ᱯᱚᱛᱚᱵ ᱵᱟᱨᱮᱛᱮ᱾ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱢᱮᱱ ᱞᱮᱠᱷᱟᱱ ᱱᱤᱛᱚᱜ ᱱᱟᱦᱟᱜ ᱡᱩᱜᱽ ᱨᱤᱱ ᱚᱞᱚᱜ ᱠᱩᱲᱤ ᱠᱚᱲᱟ, ᱪᱟᱹᱠᱨᱤᱭᱟᱹ ᱦᱚᱲ ᱠᱚ, ᱡᱟᱦᱟᱸᱭ ᱵᱟᱡᱟᱨ ᱱᱟᱜᱟᱨ ᱨᱮᱠᱚ ᱛᱟᱦᱮᱱ ᱠᱟᱱᱟ, ᱟᱵᱚ ᱥᱟᱱᱛᱟᱲ ᱨᱮᱭᱟᱜ ST certificate ᱛᱮᱠᱚ ᱪᱟᱹᱠᱨᱤ ᱠᱚᱜ ᱠᱟᱱᱟ᱾ ᱦᱮᱸ᱾ ᱥᱟᱱᱛᱟᱲᱤ ᱟᱵᱚ ᱢᱩᱪᱟᱹᱫ ᱵᱚᱪᱷᱚᱨ ᱠᱚᱨᱮ ᱠᱚ ᱪᱟᱹᱠᱨᱤ ᱠᱚᱜ ᱠᱟᱱᱟ, ᱩᱱᱠᱩ ᱠᱚ ᱛᱟᱭᱚᱢ ᱵᱤᱫᱟᱹᱞ, ᱪᱟᱹᱠᱨᱤ ᱵᱤᱫᱟᱹᱞ ᱟᱵᱚ ᱱᱚᱣᱟ ᱥᱟᱶᱛᱟ, ᱱᱚᱣᱟ ᱥᱚᱢᱟᱡᱽ, ᱱᱚᱣᱟ ᱚᱲᱟᱜ ᱫᱩᱣᱟᱹᱨ, ᱡᱟᱹᱛᱤ ᱫᱷᱚᱨᱚᱢ, ᱞᱟᱠᱪᱟᱨ, ᱥᱟᱱᱟᱢ ᱞᱮᱠᱟᱱᱟᱜ ᱠᱚ ᱦᱤᱲᱤᱧᱮᱜᱼᱟ᱾ ᱢᱮᱱᱠᱷᱟᱱ ᱢᱟᱱᱮ ᱞᱟᱹᱭ ᱫᱚᱠᱚ ᱞᱟᱹᱭᱮᱜᱼᱟ, ᱢᱮᱱᱠᱷᱟᱱ ᱠᱟᱹᱢᱤ ᱫᱚ ᱵᱟᱠᱚ ᱠᱟᱹᱢᱤᱭᱮᱫᱼᱟ᱾ ᱵᱟᱲᱟᱭ ᱛᱩᱞᱩᱡ ᱠᱚ ᱵᱷᱩᱞᱮᱜᱼᱟ᱾ ᱵᱟᱲᱟᱭᱮᱜᱼᱟ ᱵᱚ ᱱᱚᱣᱟ ᱠᱚᱫᱚ ᱵᱷᱩᱞ ᱡᱤᱱᱤᱥ ᱠᱟᱱᱟ, ᱵᱷᱩᱞ ᱠᱟᱹᱢᱤ ᱠᱟᱱᱟ, ᱮᱱᱛᱮ ᱨᱮᱦᱚᱸ ᱵᱟᱲᱟᱭ ᱵᱟᱲᱟᱭ ᱛᱩᱞᱩᱡ ᱜᱮᱵᱚ ᱠᱟᱹᱢᱤ ᱠᱟᱱᱟ, ᱵᱟᱫᱽᱫᱷᱚᱜ ᱠᱟᱱᱟ ᱵᱚᱱ, ᱵᱚᱲᱦᱮᱜ ᱠᱟᱱᱟ ᱵᱚᱱ᱾ ᱪᱮᱫ ᱞᱮᱠᱟ ᱵᱟᱠᱚ ᱢᱮᱱᱟ, ᱦᱩᱰᱩᱨ ᱫᱚᱭ ᱦᱩᱰᱩᱨᱮᱜᱼᱟ, ᱥᱟᱛᱮ ᱫᱟᱜ ᱫᱚ ᱵᱟᱝ ᱡᱚᱨᱚᱜ ᱠᱟᱱᱟ᱾ ᱦᱩᱰᱩᱨ ᱫᱚᱭ ᱦᱩᱰᱩᱨᱮᱜᱼᱟ, ᱢᱮᱱᱠᱷᱟᱱ ᱥᱟᱛᱮ ᱫᱟᱜ ᱫᱚ ᱵᱟᱝ ᱡᱚᱨᱚᱜ ᱠᱟᱱᱟ᱾ ᱚᱨᱛᱷᱟᱛ ᱢᱟᱱᱮ ᱨᱚᱲ ᱫᱚᱭ ᱨᱚᱲᱮᱜᱼᱟ, ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱢᱟᱨᱟᱝ ᱞᱮᱱᱠᱷᱟᱱ ᱤᱧ ᱫᱚ ᱱᱚᱝᱠᱟᱧ ᱠᱟᱹᱢᱤᱭᱟ, ᱢᱮᱱᱠᱷᱟᱱ ᱠᱟᱹᱢᱤ ᱵᱤᱫᱟᱹᱞ ᱨᱮᱫᱚ ᱚᱱᱟ ᱫᱚ ᱵᱟᱭ ᱠᱟᱹᱢᱤᱭᱟ, ᱦᱟᱱᱛᱮ ᱫᱚ ᱮᱴᱟᱜ ᱥᱮᱱ ᱪᱟᱞᱟᱜ ᱠᱟᱱᱟ᱾ ᱛᱚ ᱚᱱᱟ ᱵᱮᱥ ᱠᱟᱛᱮ ᱚᱱᱟ ᱥᱟᱶᱛᱮ ᱟᱵᱚ ᱡᱮ ᱡᱚᱱᱚᱥᱚᱝᱠᱷᱟ ᱢᱮᱱᱟᱜᱼᱟ, ᱦᱮᱸ, ᱡᱚᱱᱚᱥᱚᱝᱠᱷᱟ ᱠᱚᱱᱴᱨᱳᱞ ᱞᱟᱹᱜᱤᱫ ᱫᱚ, ᱦᱮᱸ, ᱚᱱᱟ ᱵᱟᱵᱚᱫ ᱛᱮ ᱠᱤᱪᱷᱩ ᱚᱞ ᱟᱠᱟᱱᱟ᱾ ᱟᱵᱚᱣᱟᱜ ᱥᱟᱪᱟᱨᱦᱮᱫ ᱪᱮᱛᱟᱱ ᱨᱮ ᱚᱞ ᱟᱠᱟᱱᱟ, ᱯᱚᱨᱤᱵᱮᱥ ᱥᱩᱨᱚᱠᱠᱷᱟ ᱪᱮᱛᱟᱱ ᱨᱮ ᱚᱞ ᱟᱠᱟᱱᱟ, ᱡᱟᱦᱟᱸ ᱨᱮ ᱫᱟᱨᱮ ᱱᱟᱹᱲᱤ ᱠᱚ ᱠᱚᱢᱚᱜ ᱠᱟᱱ ᱠᱷᱟᱹᱛᱤᱨ ᱪᱮᱫ ᱞᱮᱠᱟ ᱨᱮ ᱥᱮᱨᱢᱟ ᱯᱤᱪᱷᱤ ᱟᱠᱟᱞ ᱫᱟᱨᱟᱭ ᱠᱟᱱᱟ, ᱦᱮᱸ? ᱟᱨ ᱫᱟᱨᱮ ᱱᱟᱹᱲᱤ ᱠᱚ ᱫᱚ ᱢᱤᱫᱴᱟᱝ ᱵᱚᱸᱜᱟ ᱵᱩᱨᱩ ᱥᱚᱢᱟᱱ ᱠᱟᱱᱟ ᱠᱚ, ᱦᱮᱸ? ᱱᱚᱣᱟ ᱵᱚ ᱩᱡᱟᱹᱲᱮᱜᱼᱟ ᱵᱚᱱ, ᱩᱡᱟᱹᱲᱮᱫ ᱛᱟᱵᱚᱱᱟ ᱢᱤᱨᱛᱷᱤᱠᱟ ᱞᱚᱞᱚ, ᱢᱟᱱᱮ ᱞᱚᱞᱚ ᱜᱮᱥ, ᱞᱚᱞᱚ ᱦᱟᱣᱟ ᱦᱤᱡᱩᱜ ᱠᱟᱱᱛᱮ ᱢᱟᱹᱱᱢᱤ ᱠᱚ ᱴᱚᱲᱚᱢᱚᱲᱚᱜ ᱠᱟᱱᱟ᱾ ᱟᱜᱟᱢ ᱫᱤᱱ ᱨᱮ ᱱᱚᱣᱟ ᱟᱵᱚ ᱞᱟᱹᱜᱤᱫ ᱟᱹᱰᱤ ᱢᱟᱨᱟᱝ ᱵᱤᱯᱚᱫ ᱠᱟᱱᱟ, ᱚᱱᱟ ᱵᱮᱥ ᱠᱟᱛᱮ ᱦᱚᱸ ᱚᱞ ᱟᱠᱟᱱᱟ᱾ ᱦᱮᱸ᱾ ᱮᱰᱥ ᱠᱚ ᱤᱫᱤ ᱠᱟᱛᱮ ᱦᱚᱸ ᱚᱞ ᱟᱠᱟᱱᱟ᱾ ᱚᱱᱟ ᱫᱩᱞᱟᱹᱲ ᱡᱟᱹᱥᱛᱤ, ᱫᱩᱞᱟᱹᱲ ᱥᱟᱹᱜᱟᱹᱭ ᱫᱚᱦᱚ ᱞᱮᱠᱷᱟᱱ ᱪᱮᱫ ᱠᱷᱚᱛᱤ ᱦᱩᱭᱩᱜᱼᱟ, ᱪᱮᱫ ᱞᱟᱵᱷ ᱦᱩᱭᱩᱜᱼᱟ, ᱚᱱᱟ ᱪᱮᱛᱟᱱ ᱨᱮ ᱚᱞ ᱟᱠᱟᱱᱟ᱾ ᱟᱪᱪᱷᱟ᱾ ᱟᱨ ᱢᱤᱫᱴᱟᱝ ᱦᱩᱭᱩᱜ ᱠᱟᱱᱟ ᱢᱩᱨᱩᱠ ᱫᱚᱥᱟ, ᱚᱱᱟ ᱵᱷᱤᱛᱤᱨ ᱨᱮᱜᱮ ᱚᱱᱟ ᱫᱚ ᱢᱮᱱᱟᱜᱼᱟ᱾ ᱢᱩᱨᱩᱠ ᱫᱚᱥᱟ, ᱢᱩᱨᱩᱠ ᱠᱷᱟᱹᱛᱤᱨ, ᱚᱞ ᱯᱟᱲᱦᱟᱣ ᱛᱮ ᱚᱵᱷᱟᱵ ᱠᱷᱟᱹᱛᱤᱨ, ᱟᱹᱠᱤᱞ ᱜᱮᱭᱟᱱ ᱚᱵᱷᱟᱵ ᱠᱷᱟᱹᱛᱤᱨ, ᱫᱤᱠᱩ ᱨᱚᱲ ᱠᱚ ᱵᱟᱝ ᱪᱮᱫ ᱠᱷᱟᱹᱛᱤᱨ ᱠᱤ ᱚᱱᱟ ᱟᱵᱚᱣᱟᱜ ᱯᱟᱹᱨᱥᱤ ᱠᱚ ᱵᱟᱝ ᱫᱩᱞᱟᱹᱲ ᱠᱷᱟᱹᱛᱤᱨ ᱪᱮᱫ ᱪᱮᱫ ᱠᱷᱤᱛᱤ ᱨᱮᱠᱚ ᱯᱟᱲᱟᱜ ᱠᱟᱱᱟ, ᱟᱵᱚᱨᱮᱱ ᱦᱚᱲ ᱪᱮᱫ ᱠᱚ ᱞᱚᱥᱚᱜ ᱠᱟᱱᱟ, ᱦᱮᱸ᱾ ᱚᱱᱟ ᱠᱚ ᱪᱮᱛᱟᱱ ᱨᱮ ᱱᱚᱣᱟ ᱦᱟᱸᱜ ᱚᱞ ᱟᱠᱟᱱᱟ᱾ ᱟᱨ ᱱᱚᱝᱠᱟ ᱜᱮ ᱟᱹᱰᱤ ᱞᱮᱠᱟᱱ ᱡᱤᱱᱤᱥ ᱱᱚᱣᱟ ᱵᱷᱤᱛᱤᱨ ᱨᱮᱜᱮ ᱢᱮᱱᱟᱜᱼᱟ᱾ ᱟᱨ ᱢᱤᱫᱴᱟᱝ ᱥᱩᱢᱩᱝ ᱫᱚ ᱵᱟᱝᱟ᱾ ᱦᱮᱸ᱾ ᱟᱹᱰᱤ ᱞᱮᱠᱟᱱ ᱥᱟᱛᱟᱢ ᱤᱫᱤ ᱠᱟᱛᱮ ᱚᱱᱟ ᱫᱚ ᱢᱤᱫᱴᱷᱮᱱ ᱜᱟᱞᱟᱝ ᱜᱟᱵᱟᱱ ᱟᱠᱟᱱᱟ, ᱢᱤᱫᱴᱟᱝ ᱠᱟᱹᱦᱱᱤ ᱞᱮᱠᱟᱛᱮ᱾ ᱟᱪᱪᱷᱟ, ᱱᱚᱣᱟ ᱯᱩᱛᱷᱤ ᱡᱩᱫᱤ ᱚᱠᱚᱭ ᱠᱚ ᱢᱟᱱᱮ ᱱᱤᱛᱚᱝ ᱯᱟᱲᱦᱟᱣ ᱥᱟᱱᱟ ᱠᱚᱣᱟ, ᱚᱠᱟ ᱨᱮᱠᱚ ᱧᱟᱢᱟ? ᱱᱚᱣᱟ ᱥᱟᱫᱷᱟᱨᱚᱱ ᱥᱴᱚᱞ ᱠᱚᱨᱮ, ᱟᱵᱚᱣᱟᱜ ᱥᱟᱱᱛᱟᱲᱤ ᱵᱩᱠ ᱥᱴᱚᱞ ᱠᱚᱨᱮ? ᱟᱵᱚ ᱦᱟᱡᱟᱢ ᱵᱟᱥᱠᱮ ᱛᱤᱠᱤᱱ ᱴᱷᱮᱱ ᱢᱮᱱᱟᱜ ᱜᱮᱭᱟ᱾ ᱟᱨ ᱠᱚ ᱟᱹᱠᱷᱨᱤᱧ ᱪᱟᱵᱟ ᱠᱮᱜᱼᱟ᱾ ᱮᱱ ᱦᱤᱞᱳᱜ ᱢᱟ ᱚᱠᱟ ᱦᱤᱞᱳᱜ ᱠᱚ ᱰᱤᱠᱞᱮᱭᱟᱨ ᱠᱮᱜᱼᱟ, ᱢᱟᱦᱫᱮᱨ ᱦᱤᱞᱳᱜ᱾ ᱦᱮᱸ᱾ ᱚᱱᱟ ᱢᱟ ᱰᱤᱠᱞᱮᱭᱟᱨ, ᱤᱧ ᱢᱟ ᱠᱚᱢ ᱜᱮ ᱱᱚᱣᱟ ᱯᱩᱛᱷᱤ ᱢᱟᱧ ᱟᱹᱜᱩ ᱛᱚᱨᱟ ᱞᱮᱜᱼᱟ, ᱢᱚᱬᱮ ᱢᱚᱬᱮ ᱜᱚᱴᱟᱝ ᱤᱧ ᱥᱟᱵ ᱛᱚᱨᱟ ᱞᱮᱜᱼᱟ᱾ ᱟᱫᱚ ᱤᱧ ᱦᱟᱸᱜ ᱵᱟᱹᱧ ᱵᱟᱲᱟᱭ ᱫᱚ ᱩᱱᱟᱹᱝ ᱠᱟᱛᱷᱟ ᱫᱚ, ᱚᱠᱚᱭ ᱦᱚᱸ ᱵᱟᱲᱟᱭ ᱟᱠᱟᱫ ᱤᱧ ᱫᱚ ᱱᱚᱣᱟ ᱯᱩᱨᱚᱥᱠᱟᱨᱤᱧ ᱧᱟᱢᱟ᱾ ᱟᱫᱚ ᱩᱱᱤ ᱦᱟᱡᱟᱢ ᱵᱟᱹᱵᱩᱧ ᱮᱢᱟᱫᱮ ᱛᱟᱦᱮᱸᱫ, ᱟᱨ ᱚᱱᱟ ᱠᱟᱨᱟᱢ ᱵᱤᱱᱛᱤ ᱯᱩᱛᱷᱤ ᱦᱟᱸᱜ ᱢᱚᱬᱮ ᱜᱚᱴᱟᱝ ᱤᱧ ᱮᱢᱟᱫᱮᱭᱟ᱾ ᱚᱱᱟ ᱢᱟ ᱚᱸᱰᱮ ᱜᱮ ᱟᱹᱠᱷᱨᱤᱧ ᱪᱟᱵᱟ ᱠᱟᱜᱼᱟᱭ ᱥᱟᱸᱜᱮ ᱥᱟᱸᱜᱮ᱾ ᱢᱟᱱᱮ ᱧᱩᱛᱩᱢ ᱟᱨ ᱟᱹᱰᱤ ᱜᱟᱱ ᱯᱩᱛᱷᱤ ᱢᱟᱧ ᱪᱷᱟᱯᱟ ᱞᱮᱜᱼᱟ, ᱚᱱᱟ 300 ᱜᱟᱱᱤᱧ ᱪᱷᱟᱯᱟ ᱞᱮᱜᱼᱟ᱾ ᱟᱫᱚ ᱚᱠᱚᱭ ᱦᱟᱸᱜ ᱮ ᱵᱟᱲᱟᱭᱟ ᱱᱚᱣᱟ ᱠᱚᱫᱚ, ᱱᱚᱣᱟ ᱠᱟᱹᱢᱤ ᱨᱮ ᱞᱟᱜᱟᱜᱼᱟ᱾ ᱫᱚᱦᱚ ᱫᱚᱦᱚ ᱛᱮ ᱧᱤᱫᱤᱨ ᱠᱚᱠᱚ ᱡᱚᱢ ᱠᱷᱮᱨᱪᱚ ᱪᱟᱵᱟ ᱠᱮᱜᱼᱟ᱾ ᱚᱱᱠᱟᱛᱮ 100ᱴᱤ ᱜᱟᱱ ᱫᱚ ᱵᱮᱠᱟᱨ ᱮᱱᱟ, ᱟᱨ 200ᱴᱤ ᱜᱟᱱ ᱡᱟᱦᱟᱸᱧ ᱟᱹᱠᱷᱨᱤᱧ ᱵᱟᱲᱟ ᱟᱠᱟᱜᱼᱟ, ᱚᱱᱟ ᱜᱟᱭᱟᱱ ᱯᱚᱛᱚᱵ ᱠᱚ ᱡᱟᱹᱥᱛᱤ ᱢᱟ ᱵᱟᱠᱚ ᱤᱫᱤᱭᱟ᱾ ᱟᱫᱚ ᱚᱱᱟ ᱠᱚ ᱫᱚ ᱟᱹᱰᱤ ᱜᱟᱱ ᱢᱮᱱᱟᱜᱼᱟ, ᱤᱱᱟᱹ 20-30ᱴᱤ ᱜᱟᱱ ᱪᱮᱫ ᱪᱚᱝ ᱤᱧ ᱴᱷᱮᱱ ᱢᱮᱱᱟᱜᱼᱟ᱾ ᱚᱱᱟ ᱠᱚᱫᱚ ᱯᱨᱟᱭ ᱟᱹᱠᱷᱨᱤᱧ ᱪᱟᱵᱟ ᱟᱠᱟᱱᱟ᱾ ᱚᱱᱠᱟ ᱠᱟᱛᱷᱟ᱾ ᱮᱱᱠᱷᱟᱱ ᱡᱩᱫᱤ ᱚᱠᱚᱭ ᱯᱟᱲᱦᱟᱣ ᱥᱟᱱᱟ ᱠᱚ ᱠᱷᱟᱱ ᱫᱚ ᱚᱱᱟ ᱡᱚ, ᱢᱟᱱᱮ, ᱥᱟᱱᱛᱟᱲᱤ ᱵᱩᱠ ᱥᱴᱳᱨ ᱠᱚᱨᱮ ᱠᱚ ᱧᱟᱢᱟ? ᱦᱚᱸ, ᱦᱚᱸ, ᱥᱟᱱᱛᱟᱲᱤ ᱵᱩᱠ ᱥᱴᱳᱨ ᱠᱚᱨᱮ ᱠᱚ ᱧᱟᱢᱟ᱾ ᱟᱪᱪᱷᱟ ᱜᱚᱢᱠᱮ, ᱟᱨ ᱵᱟᱲᱟᱭ ᱥᱟᱱᱟ ᱞᱤᱧᱟ, ᱱᱚᱣᱟ ᱢᱟᱲᱟᱝ ᱨᱮ ᱚᱱᱠᱟᱱ ᱪᱮᱫ ᱥᱤᱨᱯᱷᱟᱹ ᱠᱚᱵᱤᱱ ᱧᱟᱢ ᱟᱠᱟᱫᱼᱟ ᱪᱮ, ᱟᱨ ᱪᱮᱫ ᱠᱚᱵᱤᱱ ᱠᱟᱹᱢᱤ ᱠᱟᱱᱟ, ᱟᱨ ᱪᱮᱫ ᱪᱮᱫ ᱯᱩᱛᱷᱤ ᱠᱚᱵᱤᱱ ᱚᱞ ᱟᱠᱟᱫᱼᱟ, ᱱᱚᱣᱟ ᱠᱚ ᱵᱟᱲᱟᱭ ᱥᱟᱱᱟ ᱞᱤᱧᱟ᱾ ᱱᱚᱣᱟ ᱢᱟᱲᱟᱝ ᱨᱮ ᱡᱟᱛᱨᱟ ᱵᱟᱵᱚᱫ ᱛᱮ ᱡᱟᱦᱟᱸ ᱠᱷᱟᱴᱚ ᱜᱮᱭᱟᱱ ᱯᱚᱛᱚᱵ ᱟᱹᱞᱤᱧ 9 ᱠᱞᱟᱥ ᱠᱷᱚᱱ ᱜᱮ ᱚᱞ ᱢᱟᱧ ᱮᱦᱚᱵ ᱞᱮᱜᱼᱟ᱾ ᱦᱮᱸ᱾ ᱢᱟᱱᱮ ᱥᱚᱢᱟᱡᱽ ᱥᱚᱪᱮᱛᱚᱱ ᱵᱟᱨᱛᱟ, ᱢᱟᱱᱮ ᱥᱚᱢᱟᱡᱽ ᱛᱮ ᱥᱟᱸᱫᱮᱥ ᱮᱢᱟᱭ ᱞᱟᱹᱜᱤᱫ ᱥᱟᱶᱛᱟ ᱨᱮᱱ ᱦᱚᱲ ᱟᱵᱚ ᱡᱚᱛᱚ ᱫᱤᱠ ᱛᱮ, ᱢᱟᱱᱮ ᱡᱚᱛᱚ ᱰᱟᱦᱟᱨ ᱛᱮ ᱥᱤᱠᱠᱷᱟ ᱮᱢᱟ ᱠᱚ ᱞᱟᱹᱜᱤᱫ ᱛᱮ ᱡᱟᱛᱨᱟ ᱢᱟᱫᱽᱫᱷᱚᱢ ᱛᱮ ᱛᱤᱱᱟᱹᱜ ᱜᱟᱱ ᱠᱷᱟᱴᱚ ᱜᱟᱭᱟᱱ ᱯᱚᱛᱚᱵ ᱦᱚᱸᱧ ᱚᱞ ᱢᱟᱲᱟᱝ ᱞᱮᱜᱼᱟ᱾ ᱚᱱᱟ ᱠᱚ ᱫᱚᱢᱮ ᱚᱠᱚᱭ ᱦᱚᱯᱚᱱ ᱮᱨᱟ, ᱚᱱᱟ ᱠᱚ ᱯᱚᱛᱚᱵ ᱛᱟᱦᱮᱸ ᱠᱟᱱᱟ ᱠᱷᱚᱸᱡᱟ ᱠᱟᱬᱵᱟ, ᱦᱩᱰᱩᱨ ᱫᱚᱭ ᱦᱩᱰᱩᱨᱮᱜᱼᱟ ᱥᱟᱛᱮ ᱫᱟᱜ ᱫᱚ ᱵᱟᱝ ᱡᱚᱨᱚᱜ ᱠᱟᱱᱟ, ᱟᱨ ᱫᱷᱟᱥᱟᱜ ᱠᱟᱱᱟ ᱡᱟᱹᱛᱤ ᱫᱷᱚᱨᱚᱢ ᱟᱨ ᱵᱟᱝ ᱥᱟᱨᱱᱟ ᱫᱷᱚᱨᱚᱢ ᱫᱤᱠᱩ ᱞᱮᱠᱟ, ᱚᱱᱟ ᱠᱚ ᱯᱚᱛᱚᱵ ᱤᱧ ᱚᱞ ᱞᱮᱜᱼᱟ᱾ ᱱᱚᱣᱟ ᱠᱚ ᱯᱚᱛᱚᱵ ᱩᱫᱮᱞ ᱠᱟᱛᱮ ᱟᱹᱰᱤ ᱜᱟᱱ ᱢᱟᱹᱱ ᱥᱤᱨᱯᱟᱹᱧ ᱧᱟᱢ ᱟᱠᱟᱫᱟ᱾ ᱚᱱᱟ ᱫᱚ ᱞᱟᱹᱭ ᱛᱮᱦᱚᱸ ᱵᱟᱝ ᱪᱟᱵᱟᱜᱼᱟ᱾ ᱛᱤᱱᱟᱹᱜ ᱤᱧ ᱩᱭᱦᱟᱹᱨ ᱛᱤᱭᱳᱜᱮᱜᱼᱟ, ᱛᱤᱱᱟᱹᱜ ᱤᱧ ᱞᱟᱹᱭᱮᱜᱼᱟ ᱡᱮ ᱢᱟ ᱢᱟᱦᱟᱵᱟᱹᱲᱤ ᱟᱥᱠᱟᱞ ᱰᱨᱟᱢᱟᱴᱤᱠ ᱠᱞᱟᱵᱽ ᱪᱚᱠᱨᱟᱯᱟᱲᱟ ᱢᱩᱸᱰᱟᱹ ᱮᱥᱳᱥᱤᱭᱮᱥᱚᱱ ᱠᱷᱚᱱ ᱵᱟᱵᱟᱨ ᱫᱷᱟᱣ ᱵᱮᱥᱴ ᱨᱟᱭᱴᱟᱨ, ᱟᱨ ᱥᱟᱢᱤ ᱵᱤᱵᱮᱠᱟᱱᱚᱱᱫᱚ ᱡᱩᱵᱚᱠ ᱥᱚᱝᱜᱷᱚ ᱵᱷᱚᱲᱟᱜᱩᱲᱤᱭᱟᱹ ᱠᱷᱚᱱ ᱯᱮ ᱯᱮ ᱫᱷᱟᱣ ᱵᱮᱥᱴ ᱨᱟᱭᱴᱟᱨ, ᱟᱨ ᱵᱚᱱᱚᱥᱟᱛᱤ ᱡᱩᱵᱚᱠ ᱥᱚᱝᱜᱷᱚ ᱢᱟᱨᱣᱟᱲᱤ ᱚᱱᱛᱚᱯᱩᱨ, ᱚᱸᱰᱮ ᱠᱷᱚᱱ ᱯᱮ ᱯᱮ ᱫᱷᱟᱣ ᱵᱮᱥᱴ ᱨᱟᱭᱴᱟᱨ, ᱟᱨ ᱛᱷᱚᱢᱥ ᱟᱯ ᱠᱞᱟᱵᱽ ᱜᱷᱩᱱᱴᱤᱢᱩᱱᱤ, ᱚᱱᱟ ᱠᱚᱨᱮ ᱦᱚᱸ ᱢᱤᱫ ᱫᱷᱟᱣ ᱵᱮᱥᱴ ᱨᱟᱭᱴᱟᱨ᱾ ᱚᱱᱠᱟᱜᱮ ᱟᱹᱰᱤ ᱰᱷᱮᱨ ᱧᱟᱢ ᱟᱠᱟᱱᱟ ᱥᱤᱨᱯᱟᱹ᱾ ᱟᱨ ᱵᱟᱨᱭᱟ ᱯᱚᱛᱚᱵ ᱛᱟᱦᱮᱸ ᱠᱟᱱᱟ, ᱦᱩᱲᱩ ᱫᱚ ᱦᱩᱰᱩᱨᱮᱜᱼᱟ, ᱥᱟᱛᱮ ᱫᱟᱜ ᱫᱚ ᱵᱟᱝ ᱡᱚᱨᱚᱜ ᱠᱟᱱᱟ, ᱟᱨ ᱱᱚᱣᱟ ᱫᱷᱟᱥᱟᱜ ᱠᱟᱱᱟ ᱥᱟᱨᱱᱟ ᱫᱷᱚᱨᱚᱢ᱾ ᱱᱚᱣᱟ ᱫᱚ ᱡᱟᱹᱥᱛᱤ ᱠᱷᱚᱱ ᱡᱟᱹᱥᱛᱤ ᱯᱷᱟᱥᱴ ᱯᱨᱟᱭᱤᱡᱽ ᱮ ᱧᱟᱢ ᱟᱠᱟᱱᱟ ᱟᱨ ᱡᱟᱹᱥᱛᱤ ᱠᱷᱚᱱ ᱡᱟᱹᱥᱛᱤ ᱥᱤᱨᱯᱟᱹ ᱦᱚᱸ ᱧᱟᱢ ᱟᱠᱟᱱᱟ ᱱᱚᱣᱟ ᱯᱚᱛᱚᱵ᱾ ᱱᱚᱣᱟ ᱯᱚᱛᱚᱵ, ᱱᱚᱣᱟ ᱨᱟᱭᱴᱟᱨ ᱦᱤᱥᱟᱹᱵ ᱛᱮ ᱟᱹᱞᱤᱧ 2014 ᱢᱚᱥᱤᱦᱟ ᱨᱮ ᱟᱵᱚ ᱢᱟᱨᱮ ᱥᱤᱨᱟᱹ ᱢᱚᱱᱛᱨᱤ ᱡᱟᱦᱟᱸᱭ ᱱᱚᱵᱤᱱ ᱯᱚᱴᱱᱟᱭᱮᱠ ᱮ ᱛᱟᱦᱮᱸ ᱠᱟᱱᱟ, ᱦᱮᱸ᱾ Tribal Language and Culture Department, Odisha Government ᱯᱟᱦᱴᱟ ᱠᱷᱚᱱ ᱟᱹᱫᱤᱵᱟᱹᱥᱤ ᱯᱨᱚᱛᱤᱵᱷᱟ ᱥᱚᱱᱢᱟᱱ ᱞᱤᱧ ᱧᱟᱢ ᱟᱠᱟᱫᱼᱟ᱾ ᱟᱨᱦᱚᱸ ᱟᱹᱫᱤᱵᱟᱹᱥᱤ ᱥᱟᱶᱛᱟ ᱯᱷᱩᱨᱜᱟᱹᱞ ᱥᱮᱢᱞᱮᱫ ᱡᱩᱞᱩᱢ ᱡᱩᱜᱩᱱᱟᱹ, ᱚᱱᱟ ᱮᱥᱳᱥᱤᱭᱮᱥᱚᱱ ᱠᱷᱚᱱ 2018 ᱥᱟᱞ ᱨᱮ, ᱚᱱᱟ ᱫᱚ ᱥᱟᱢ ᱥᱩᱱᱫᱚᱨ ᱦᱮᱢᱵᱨᱚᱢ ᱥᱤᱨᱯᱟᱹ, ᱚᱱᱟ ᱞᱤᱧ ᱧᱟᱢ ᱟᱠᱟᱫᱼᱟ᱾ ᱟᱨ ᱥᱟᱱᱛᱟᱲᱤ ᱞᱤᱴᱟᱨᱮᱪᱟᱨ ᱰᱮᱵᱷᱞᱚᱯᱢᱮᱱᱴ ᱥᱳᱥᱟᱭᱴᱤ ᱥᱚᱨᱚᱛ ᱢᱚᱭᱩᱨᱵᱷᱚᱸᱡᱽ, ᱟᱵᱚ ᱠᱚᱯᱛᱤᱵᱚᱫᱟ, ᱟᱨ ᱱᱚᱣᱟ ᱮᱥᱳᱥᱤᱭᱮᱥᱚᱱ ᱠᱷᱚᱱ ᱫᱚ ᱤᱧ ᱫᱚ ᱥᱟᱶᱛᱟ ᱤᱯᱤᱞ ᱢᱮᱱᱛᱮ ᱢᱤᱫᱴᱟᱝ ᱩᱯᱟᱫᱷᱤ ᱠᱚ ᱮᱢ ᱠᱟᱫᱤᱧᱟ, ᱧᱩᱢ ᱦᱟᱞᱟᱝ ᱠᱟᱫᱤᱧᱟ ᱠᱚ ᱱᱟᱣᱟ ᱛᱮ᱾ ᱟᱨ All India Santali Writers Association Jhargram, Central Committee ᱯᱟᱦᱴᱟ ᱠᱷᱚᱱ ᱫᱚ ᱯᱚᱱᱰᱤᱛ ᱨᱚᱜᱷᱩᱱᱟᱛᱷ ᱢᱩᱨᱢᱩ ᱟᱣᱟᱨᱰ ᱤᱧ ᱧᱟᱢ ᱟᱠᱟᱫᱼᱟ᱾ ᱟᱨ ᱟᱭᱥᱟ ᱟᱵᱚ ᱳᱰᱤᱥᱟ ᱵᱨᱟᱧᱪ ᱠᱷᱚᱱ ᱫᱚ ᱡᱩᱵᱚ ᱯᱩᱨᱚᱥᱠᱟᱨ ᱡᱩᱣᱟᱹᱱ ᱚᱱᱚᱞᱤᱭᱟᱹ ᱢᱟᱹᱱ, ᱚᱱᱟ ᱦᱚᱸᱧ ᱧᱟᱢ ᱟᱠᱟᱫᱼᱟ᱾ ᱟᱨ ᱥᱚᱛᱚᱱᱛᱨᱚ ᱩᱱᱱᱚᱭᱚᱱ ᱯᱚᱨᱤᱥᱚᱫ ᱢᱚᱭᱩᱨᱵᱷᱚᱸᱡᱽ ᱯᱟᱦᱴᱟ ᱠᱷᱚᱱ, ᱟᱵᱚ ᱠᱚᱞᱮᱠᱴᱚᱨ ᱯᱟᱦᱴᱟ ᱠᱷᱚᱱ ᱦᱚᱸ ᱨᱟᱭᱴᱟᱨ ᱚᱯᱷ the year 2020, ᱱᱚᱣᱟ ᱥᱤᱨᱯᱟᱹ ᱦᱚᱸᱧ ᱧᱟᱢ ᱟᱠᱟᱫᱼᱟ᱾ ᱚᱱᱠᱟᱜᱮ ᱟᱹᱰᱤ ᱰᱷᱮᱨ ᱢᱮᱱᱟᱜᱼᱟ, ᱟᱨᱦᱚᱸ ᱚᱱᱟ ᱠᱚ ᱵᱟᱝ ᱩᱭᱦᱟᱹᱨᱚᱜ ᱠᱟᱱᱟ᱾ ᱛᱚ ᱢᱟ ᱜᱟᱹᱰᱤ ᱪᱮᱛᱟᱱ ᱨᱮ ᱢᱮᱱᱟᱜ ᱞᱤᱧᱟ, ᱰᱨᱟᱭᱤᱵᱷ ᱮᱫᱼᱟ ᱞᱤᱧ, ᱠᱟᱨ ᱞᱤᱧ ᱪᱟᱹᱞᱩ ᱟᱠᱟᱫᱼᱟ᱾ ᱟᱪᱪᱷᱟ, ᱟᱪᱪᱷᱟ᱾ ᱚᱱᱠᱟ ᱥᱤᱨᱯᱟᱹ ᱠᱚ ᱢᱟᱲᱟᱝ ᱠᱚᱨᱮ ᱦᱚᱸᱞᱤᱧ ᱧᱟᱢ ᱟᱠᱟᱫᱼᱟ᱾ ᱟᱫᱚ ᱚᱱᱟ ᱠᱚᱨᱮ ᱠᱷᱚᱱ ᱱᱚᱣᱟ ᱚᱠᱟ ᱥᱟᱦᱤᱛᱛᱚ ᱮᱠᱟᱰᱮᱢᱤ ᱟᱣᱟᱨᱰ 2024, ᱱᱚᱣᱟ ᱫᱚ ᱦᱟᱸᱜ ᱢᱟᱨᱟᱝ ᱥᱟᱦᱤᱛᱛᱚ ᱨᱮᱭᱟᱜ ᱢᱟᱨᱟᱝ ᱥᱚᱱᱢᱟᱱ ᱡᱚᱱᱚᱠ, ᱢᱚᱨᱡᱟᱫᱟ ᱡᱚᱱᱚᱠ ᱥᱤᱨᱯᱟᱹ ᱠᱟᱱᱟ, ᱡᱟᱦᱟᱸ ᱱᱚᱣᱟ ᱞᱟᱹᱜᱤᱫ ᱛᱮ ᱦᱟᱸᱜ ᱠᱚ ᱵᱟᱪᱷᱚᱱ ᱟᱠᱟᱫ ᱞᱤᱧᱟ᱾ ᱦᱮᱸ᱾ ᱮᱱᱠᱷᱟᱱ ᱫᱚ ᱦᱟᱸᱜ ᱱᱚᱰᱮ ᱢᱟᱱᱮ ᱫᱚ ᱟᱨᱦᱚᱸ ᱚᱞ ᱟᱠᱟᱱᱟ ᱯᱚᱛᱚᱵ ᱚᱠᱟ ᱠᱚ ᱪᱷᱟᱯᱟ ᱟᱠᱟᱱᱟ, ᱪᱷᱟᱯᱟ ᱥᱚᱫᱚᱨ ᱟᱠᱟᱱ ᱯᱚᱛᱚᱵ ᱠᱚ ᱢᱩᱫᱽ ᱨᱮᱫᱚ ᱥᱤᱠᱟᱹᱨᱤᱭᱟᱹ, ᱡᱟᱦᱟᱸ ᱵᱟᱵᱟ ᱛᱤᱞᱠᱟᱹ ᱢᱟᱹᱡᱷᱤ ᱛᱤᱠᱤᱱᱟᱜ ᱧᱩᱛᱩᱢ ᱛᱮ ᱡᱟᱦᱟᱸ ᱚᱞ ᱟᱠᱟᱱᱟ, ᱚᱸᱰᱮ ᱫᱚ ᱪᱷᱟᱯᱟ ᱥᱚᱫᱚᱨ ᱟᱠᱟᱱᱟ᱾ ᱤᱱᱟᱹ ᱛᱟᱭᱚᱢ ᱟᱹᱞᱤᱧ ᱚᱞ ᱞᱮᱫᱼᱟ ᱢᱚᱬᱮ ᱠᱚᱣᱟᱜ ᱫᱷᱚᱨᱚᱢ ᱫᱚᱨᱵᱟᱨ, ᱡᱟᱦᱟᱸ ᱫᱷᱚᱨᱚᱢ ᱵᱚᱸᱜᱟ ᱵᱩᱨᱩ ᱤᱫᱤ ᱠᱟᱛᱮ, ᱦᱟᱺᱰᱤ ᱯᱟᱹᱣᱨᱟᱹ ᱤᱫᱤ ᱠᱟᱛᱮ, ᱚᱱᱟ ᱢᱤᱫᱴᱟᱝ ᱯᱚᱛᱚᱵ ᱞᱤᱧ ᱚᱞ ᱟᱠᱟᱫᱼᱟ᱾ ᱟᱨ ᱥᱟᱶᱛᱮ ᱥᱮᱪᱮᱫ ᱥᱟᱶᱛᱟ ᱨᱮ ᱟᱸᱫᱷᱟ ᱢᱟᱹᱱᱢᱤ, ᱱᱚᱜᱼᱚ ᱱᱟ ᱰᱨᱟᱢᱟ ᱡᱟᱦᱟᱸ ᱱᱚᱜᱼᱚᱭ ᱥᱤᱨᱯᱟᱹᱭ ᱧᱟᱢ ᱠᱮᱜᱼᱟ, ᱤᱱᱟᱹ ᱯᱚᱨᱮ ᱠᱟᱨᱟᱢ ᱵᱤᱱᱛᱤ ᱞᱤᱧ ᱚᱞ ᱟᱠᱟᱫᱼᱟ, ᱪᱷᱟᱯᱟ ᱥᱚᱫᱚᱨ ᱟᱠᱟᱱᱟ ᱚᱱᱟ ᱫᱚ᱾ ᱟᱨ ᱱᱤᱛᱚᱜ ᱟᱨᱚ ᱥᱚᱦᱨᱟᱭ ᱵᱤᱱᱛᱤ ᱦᱟᱸᱜ ᱪᱷᱟᱯᱟ ᱥᱚᱫᱚᱨᱚᱜ ᱞᱟᱜᱟᱫ, ᱥᱚᱦᱨᱟᱭ ᱵᱤᱱᱛᱤ, ᱵᱷᱟᱸᱰᱟᱱ ᱵᱤᱱᱛᱤ, ᱡᱚᱢᱥᱤᱢ ᱵᱤᱱᱛᱤ, ᱱᱚᱜᱼᱚ ᱱᱟ ᱠᱚᱞᱤᱧ ᱚᱞᱮᱜᱼᱟ᱾ ᱟᱨ ᱫᱷᱟᱥᱟᱜ ᱠᱟᱱᱟ ᱡᱟᱹᱛᱤ ᱫᱷᱚᱨᱚᱢ ᱚᱠᱟ ᱦᱟᱸᱜ ᱰᱨᱟᱢᱟ, ᱚᱱᱟ ᱫᱚᱥᱨᱟ ᱟᱨᱦᱚᱸ ᱦᱟᱸᱜ ᱞᱤᱧ ᱚᱞᱮᱜᱼᱟ᱾ ᱚᱱᱟ ᱠᱚ ᱯᱩᱛᱷᱤ ᱦᱟᱸᱜ ᱚᱞ ᱠᱟᱛᱮ ᱦᱟᱸᱜ ᱢᱮᱱᱟᱜ ᱜᱮᱭᱟ, ᱠᱷᱟᱹᱞᱤ ᱯᱩᱭᱥᱟᱹ ᱯᱚᱛᱨᱚ ᱚᱵᱷᱟᱵ ᱠᱷᱟᱹᱛᱤᱨ ᱚᱱᱟ ᱠᱚ ᱵᱟᱝ ᱪᱷᱟᱯᱟ ᱟᱠᱟᱱᱟ᱾ ᱵᱟᱝ ᱪᱷᱟᱯᱟ ᱫᱟᱲᱮᱭᱟᱜ ᱠᱟᱱᱟ, ᱵᱟᱝ? ᱦᱳᱭ, ᱚᱱᱟ ᱠᱚ ᱦᱟᱸᱜ ᱟᱥᱛᱮ ᱟᱥᱛᱮ ᱛᱮ ᱚᱱᱟ ᱠᱚᱵᱚᱱ ᱪᱷᱟᱯᱟᱭᱟ, ᱡᱟᱹᱛᱤ ᱥᱟᱶᱛᱟ ᱞᱟᱹᱜᱤᱫ, ᱦᱚᱲ ᱠᱚ ᱵᱟᱰᱟᱭ ᱞᱟᱹᱜᱤᱫ, ᱵᱷᱟᱹᱜᱤ ᱵᱷᱟᱹᱜᱤ ᱠᱟᱛᱷᱟ ᱠᱚ, ᱵᱤᱱᱛᱤ ᱛᱷᱩᱛᱤ ᱠᱚ ᱮᱢᱟᱱ ᱠᱚ ᱡᱚᱛᱚ ᱛᱩᱢᱟᱹᱞ ᱠᱟᱛᱮ ᱦᱟᱸᱜ ᱚᱞ ᱛᱚᱞ ᱞᱤᱧ ᱮᱦᱚᱵ ᱟᱠᱟᱫ ᱜᱮᱭᱟ᱾ ᱟᱫᱚ ᱟᱹᱞᱤᱧ ᱢᱟ ᱰᱟᱠᱛᱚᱨ ᱦᱚᱲ ᱥᱮ, ᱢᱤᱫ ᱞᱮᱠᱟᱛᱮ ᱢᱟ ᱯᱷᱟᱨᱢᱟᱥᱤ ᱚᱯᱷᱤᱥᱚᱨ ᱠᱟᱱᱟᱞᱤᱧ᱾ ᱦᱮᱸ᱾ ᱟᱨ ᱛᱷᱚᱲᱟ ᱨᱮ ᱟᱫᱚ ᱚᱯᱷᱤᱥ ᱨᱮᱭᱟᱜ ᱞᱳᱰ, ᱱᱚᱛᱮ ᱚᱲᱟᱜ ᱨᱮ, ᱚᱲᱟᱜ ᱨᱮᱭᱟᱜ, ᱟᱹᱛᱩ ᱫᱤᱥᱚᱢ ᱨᱮᱭᱟᱜ, ᱚᱱᱟ ᱨᱮᱭᱟᱜ ᱞᱳᱰ, ᱜᱚᱴᱟ ᱯᱟᱦᱴᱟ ᱜᱮ ᱟᱹᱞᱤᱧ ᱢᱟ ᱢᱮᱱᱟᱜ ᱞᱤᱧᱟ ᱥᱮ᱾ ᱟᱨ ᱪᱩᱲᱟᱹᱢᱚᱱᱤ ᱛᱩᱯᱩᱱᱟᱭ ᱜᱷᱟᱴ ᱨᱤᱱᱤᱡ ᱦᱚᱸ ᱢᱩᱲᱩᱫ ᱠᱟᱱᱟᱞᱤᱧ᱾ ᱟᱨ ᱱᱚᱛᱮ ᱟᱵᱚᱨᱮᱱ ᱥᱚᱝᱜᱷᱚ, ᱟᱹᱰᱤ ᱜᱚᱴᱟᱝ ᱥᱚᱝᱜᱷᱚ ᱨᱮᱦᱚᱸ ᱡᱚᱲᱟᱣ ᱢᱮᱱᱟᱜ ᱞᱤᱧᱟ᱾ ᱟᱨ ᱱᱚᱛᱮ ᱟᱹᱞᱤᱧᱟᱜ ᱚᱯᱷᱤᱥ ᱠᱟᱹᱢᱤ, ᱱᱚᱛᱮ ᱜᱤᱫᱽᱨᱟᱹ ᱯᱤᱫᱽᱨᱟᱹ ᱠᱚᱣᱟᱜ ᱠᱟᱛᱷᱟ, ᱟᱨ ᱰᱟᱠᱛᱚᱨ ᱠᱟᱹᱢᱤ, ᱡᱟᱦᱟᱸ ᱠᱤ ᱟᱸᱜᱟ ᱟᱹᱭᱩᱵ ᱨᱩᱜᱤ ᱦᱮᱡ ᱟᱠᱟ ᱠᱚ ᱛᱟᱦᱮᱱᱟ, ᱠᱩᱫᱟᱹᱣ ᱟᱠᱟ, ᱠᱩᱫᱟᱹᱣ ᱟᱠᱟ 24 ᱜᱷᱚᱱᱴᱟ᱾ ᱟᱨ ᱛᱤᱨᱮ ᱟᱫᱚᱢ ᱚᱞᱟ ᱥᱮ ᱛᱤᱨᱮ ᱟᱨᱮᱢ ᱨᱚᱲᱟ ᱥᱮ ᱟᱨ ᱪᱮᱫ ᱮᱢ ᱪᱤᱠᱟᱹᱭᱟ? ᱟᱫᱚ ᱱᱚᱜᱼᱚ ᱱᱟ ᱠᱷᱟᱹᱛᱤᱨ ᱠᱟᱹᱴᱤᱡ ᱪᱩᱞᱩᱝ ᱦᱟᱸᱜ ᱞᱤᱧ ᱠᱚᱢ ᱧᱚᱜ ᱟᱠᱟᱱᱟ, ᱵᱟᱹᱞᱤᱧ ᱚᱞ ᱫᱟᱲᱮᱭᱟᱜ ᱠᱟᱱᱟ᱾ ᱮᱱᱛᱮ ᱨᱮᱦᱚᱸ ᱢᱟᱨᱮ ᱯᱚᱛᱚᱵ ᱠᱚᱜᱮ ᱡᱟᱦᱟᱸ ᱞᱤᱧ ᱚᱞ ᱵᱟᱲᱟ ᱞᱮᱫᱼᱟ, ᱚᱱᱟ ᱠᱚᱜᱮ ᱱᱤᱛᱚᱜ ᱥᱟᱡᱟᱣ ᱠᱟᱛᱮ ᱟᱨᱦᱚᱸ ᱞᱤᱧ ᱪᱷᱟᱯᱟ ᱥᱚᱫᱚᱨᱮᱜᱼᱟ᱾ ᱚᱱᱠᱟᱱ ᱠᱟᱹᱢᱤ ᱦᱚᱨᱟ ᱨᱮ ᱡᱚᱛᱚᱣᱟᱜ ᱥᱟᱶᱛᱟ ᱠᱟᱹᱢᱤ ᱦᱚᱨᱟ ᱡᱩᱲᱟᱹᱣ ᱮᱱ ᱨᱮᱦᱚᱸ ᱟᱹᱰᱤ ᱵᱮᱥᱛᱚ ᱵᱚᱦᱩᱞ ᱡᱤᱵᱚᱱ ᱵᱷᱤᱛᱤᱨ ᱨᱮ ᱢᱟᱱᱮ ᱯᱚᱛᱚᱵ ᱯᱩᱛᱷᱤ ᱵᱤᱱ ᱥᱚᱢᱚᱭ ᱯᱚᱛᱚᱵ ᱯᱩᱛᱷᱤ ᱞᱤᱧ ᱚᱞᱮᱜᱼᱟ᱾ ᱟᱨ ᱵᱟᱨᱭᱟ ᱯᱷᱤᱞᱢ ᱦᱟᱸᱜ ᱞᱤᱧ ᱚᱞ ᱞᱮᱜᱼᱟ, ᱡᱟᱦᱟᱸ ᱵᱟᱨᱭᱟ ᱯᱷᱤᱞᱢ ᱫᱩᱞᱟᱹᱲ ᱢᱟᱭᱟ ᱟᱨ ᱫᱷᱚᱨᱚᱢ ᱫᱚᱨᱵᱟᱨ, ᱱᱚᱣᱟ ᱫᱚ ᱟᱹᱞᱤᱧᱟᱜ ᱚᱞ ᱯᱷᱤᱞᱢ ᱠᱟᱱᱟ᱾ ᱱᱚᱣᱟ ᱨᱮ ᱟᱹᱰᱤ ᱜᱟᱱ ᱠᱚᱥᱴᱚ ᱦᱩᱭ ᱠᱟᱱᱟ, ᱥᱚᱢᱚᱭ ᱞᱤᱧ, ᱟᱫᱚ ᱡᱚᱠᱷᱚᱱ ᱚᱱᱟ ᱚᱱᱚᱞᱤᱭᱟᱹ ᱵᱟᱢ ᱛᱟᱦᱮᱸ ᱞᱮᱱᱠᱷᱟᱱ ᱵᱳᱭ ᱢᱟ ᱵᱟᱝ ᱥᱟᱡᱟᱜᱼᱟ ᱥᱩᱴᱤᱝ ᱥᱮᱴ ᱨᱮ, ᱚᱱᱟᱛᱮ ᱥᱚᱢᱚᱭ ᱮᱢ ᱫᱚᱨᱠᱟᱨ ᱠᱟᱱᱟ, ᱚᱱᱠᱟ ᱴᱷᱤᱠ ᱴᱷᱟᱠ ᱵᱟᱝ ᱧᱟᱢᱚᱜᱼᱟ ᱟᱵᱚ ᱢᱟ ᱢᱮᱰᱤᱠᱮᱞ ᱪᱟᱹᱠᱨᱤ, ᱚᱱᱟ ᱠᱷᱟᱹᱛᱤᱨ ᱚᱱᱟ ᱫᱚ ᱯᱷᱤᱞᱢ ᱞᱟᱭᱤᱱ ᱫᱚ ᱠᱟᱹᱴᱤᱡ ᱞᱤᱧ ᱵᱚᱱᱫ ᱧᱚᱜ ᱟᱠᱟᱜᱼᱟ᱾ ᱚᱱᱟ ᱠᱚᱫᱚ ᱵᱟᱹᱞᱤᱧ ᱨᱚᱲ ᱛᱮ, ᱱᱤᱛᱚᱜ ᱡᱟᱦᱟᱸ ᱞᱤᱧ ᱵᱷᱟᱹᱵᱤᱭᱮᱜᱼᱟ, ᱩᱭᱦᱟᱹᱨᱮᱜᱼᱟ ᱞᱤᱧ ᱡᱟᱹᱛᱤ ᱥᱟᱶᱛᱟ ᱥᱟᱶᱦᱮᱫ ᱞᱟᱹᱜᱤᱫ, ᱟᱫᱚ ᱯᱚᱛᱚᱵ ᱯᱩᱛᱷᱤ ᱚᱞ ᱠᱟᱛᱮ ᱤᱧ ᱪᱷᱟᱯᱟ ᱥᱚᱫᱚᱨᱮᱜᱼᱟ᱾ ᱤᱱᱟᱹ ᱦᱩᱭᱩᱜ ᱠᱟᱱᱟ ᱢᱟᱨᱟᱝ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ᱾ ᱥᱟᱨᱦᱟᱣ ᱜᱮ, ᱥᱟᱨᱦᱟᱣ ᱜᱮ᱾